ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱨᱚᱵᱤᱱᱟᱛᱷ ᱦᱟᱸᱥᱫᱟ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱤᱱᱚᱛᱤ ᱢᱟᱱᱰᱤ ᱟᱨ ᱥᱟᱫᱷᱩᱢᱩᱱᱤ ᱥᱚᱨᱮᱱ᱾ ᱨᱚᱵᱤᱱᱟᱛᱷ ᱦᱟᱸᱥᱫᱟ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱢᱟᱱᱰᱤ ᱟᱨ ᱥᱟᱫᱷᱩᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱠᱮᱱᱫᱨᱤᱭᱚ ᱥᱚᱨᱠᱟᱨ ᱫᱚ ᱢᱚᱦᱟᱫᱮᱵ ᱵᱩᱠ ᱥᱟᱶᱛᱮ 22 ᱜᱚᱴᱟᱝ ᱵᱮᱼᱟᱹᱱ ᱵᱮᱴᱤᱝ ᱮᱯ ᱱᱤᱥᱤᱱ ᱫᱚᱭ ᱪᱷᱟᱹᱰᱭᱟᱹᱨ ᱟᱠᱟᱫᱟ᱾ ᱤᱞᱮᱠᱴᱨᱚᱱᱤᱠᱥ ᱟᱨ ᱛᱚᱛᱛᱷᱚ ᱯᱨᱚᱡᱩᱠᱛᱤ ᱢᱚᱱᱛᱨᱚᱠᱟᱜ ᱢᱤᱫ ᱱᱳᱴᱤᱥ ᱨᱮ ᱱᱚᱣᱟ ᱥᱚᱫᱚᱨ ᱟᱠᱟᱱᱟ᱾ ᱮᱱᱯᱷᱳᱨᱥᱢᱮᱱᱴ ᱱᱤᱨᱫᱮᱥᱟᱞᱚᱭ, ED ᱟᱜ ᱥᱩᱯᱟᱨᱤᱥ ᱛᱮᱜᱮ ᱥᱚᱨᱠᱟᱨᱟᱜ ᱱᱚᱣᱟ ᱯᱟᱱᱛᱷᱟ ᱫᱚ᱾ ᱨᱟᱡᱚᱥᱛᱷᱟᱱ ᱨᱮ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱛᱮ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱨᱮᱱᱟᱜ ᱛᱮᱦᱮᱧ ᱜᱮ ᱢᱩᱪᱟᱹᱫ ᱢᱟᱦᱟ᱾ ᱜᱟᱯᱟᱱᱚᱜ ᱚᱱᱟ ᱠᱚ ᱯᱚᱨᱤᱠᱠᱷᱟ ᱠᱟᱛᱮ ᱠᱚ ᱧᱮᱞᱟ᱾ ᱛᱩᱞᱟᱹᱣ ᱦᱟᱛᱟᱣ ᱨᱮᱱᱟᱜ ᱢᱩᱪᱟᱹᱫ ᱢᱟᱦᱟ ᱫᱚ 9 ᱢᱟᱹᱦᱤᱛ᱾ ᱚᱱᱛᱮ 200 ᱜᱚᱴᱟᱝ ᱟᱥᱚᱱ ᱨᱮ ᱵᱟᱠᱷᱨᱟ ᱛᱮ ᱢᱤᱫ ᱠᱷᱮᱯ ᱛᱮ ᱫᱟᱨᱟᱠᱟᱱ 25 ᱢᱟᱹᱦᱤᱛ ᱵᱷᱳᱴ ᱟᱛᱟᱝᱚᱜᱼᱟ᱾ ᱢᱤᱡᱳᱨᱟᱢ ᱨᱮ ᱢᱤᱫ ᱠᱷᱮᱯ ᱛᱮ ᱟᱨ ᱪᱷᱚᱛᱨᱤᱥᱜᱚᱲ ᱨᱮ ᱯᱩᱭᱞᱩ ᱠᱷᱮᱯ ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮ ᱜᱟᱯᱟᱱᱚᱜ ᱵᱷᱳᱴ ᱟᱛᱟᱝᱚᱜᱼᱟ᱾ ᱢᱤᱡᱳᱨᱟᱢ ᱨᱮᱭᱟᱜ 40 ᱜᱚᱴᱟᱝ ᱟᱨ ᱪᱷᱚᱛᱨᱤᱥᱜᱚᱲ ᱨᱮᱭᱟᱜ 90 ᱜᱚᱴᱟᱝ ᱢᱩᱫᱽᱨᱮ 20 ᱜᱚᱴᱟᱝ ᱟᱥᱚᱱ ᱨᱮᱱᱟᱜ ᱵᱷᱳᱴ ᱨᱮ ᱞᱟᱹᱜᱤᱫ ᱛᱮ ᱯᱨᱚᱪᱟᱨ ᱚᱵᱷᱤᱡᱟᱱ ᱦᱚᱞᱟ ᱜᱮ ᱢᱩᱪᱟᱹᱫ ᱟᱠᱟᱱᱟ᱾ ᱢᱤᱡᱳᱨᱟᱢ ᱨᱮ 8.5 ᱞᱟᱠᱷ ᱵᱮᱥᱤ ᱵᱷᱳᱴᱟᱨ 1276 ᱠᱮᱱᱫᱨᱚ ᱨᱮ ᱵᱷᱳᱴ ᱠᱚ ᱮᱢᱟ ᱦᱮᱯᱨᱟᱣ ᱦᱩᱭᱩᱜ ᱠᱟᱱᱟ᱾ ᱢᱤᱡᱳ ᱱᱮᱥᱚᱱᱟᱞ ᱯᱷᱨᱚᱱᱴ, ᱠᱚᱝᱜᱨᱮᱥ ᱟᱨ ᱡᱳᱨᱟᱢ ᱯᱤᱯᱞᱥ ᱢᱩᱵᱷᱢᱮᱱᱴ ᱢᱩᱫᱽᱨᱮ᱾ ᱵᱤᱡᱮᱯᱤ 23ᱴᱤ ᱟᱥᱚᱱ ᱨᱮ ᱯᱨᱟᱨᱛᱷᱤ ᱮᱢ ᱟᱠᱟᱫ ᱠᱚᱣᱟ᱾ ᱟᱢ ᱟᱫᱢᱤ ᱯᱟᱨᱴᱤ ᱯᱩᱱᱭᱟ ᱟᱥᱚᱱ ᱨᱮ ᱨᱟᱹᱥᱤᱭ ᱮᱢ ᱟᱠᱟᱫ ᱠᱚᱣᱟ᱾ ᱵᱟᱦᱟᱞᱤ ᱥᱮ ᱱᱤᱭᱳᱜᱽ ᱫᱩᱨᱱᱤᱛᱤ ᱱᱤᱭᱟᱹ ᱢᱟᱢᱞᱟ ᱢᱚᱠᱚᱫᱫᱚᱢᱟ ᱢᱩᱫᱽ ᱨᱮᱜᱮ ᱛᱮᱦᱮᱧ ᱠᱷᱚᱱ ᱩᱪᱪᱚ ᱯᱨᱟᱛᱷᱚᱢᱤᱠ ᱨᱮ ᱵᱟᱦᱟᱞᱤ ᱨᱮ ᱞᱟᱹᱜᱤᱫ ᱛᱮ ᱠᱟᱣᱩᱱᱥᱤᱞᱤᱝ ᱯᱨᱚᱠᱨᱤᱭᱟ ᱮᱛᱚᱦᱚᱵ ᱮᱱᱟ᱾ ᱯᱳᱭᱞᱳ ᱠᱷᱮᱯ ᱨᱮ ᱠᱟᱣᱩᱱᱥᱤᱞᱤᱝ ᱨᱮ 9000 ᱪᱟᱹᱠᱨᱤ ᱯᱨᱟᱨᱛᱷᱤ ᱥᱠᱩᱞ ᱵᱟᱪᱷᱟᱣ ᱦᱟᱛᱟᱣ ᱨᱮᱱᱟᱜ ᱥᱩᱡᱳᱜᱽ ᱠᱚ ᱧᱟᱢᱟ᱾ 2 ᱰᱤᱥᱮᱢᱵᱚᱨ ᱫᱷᱟᱹᱵᱤᱡ ᱛᱮ ᱯᱳᱭᱞᱳ ᱠᱷᱮᱯ ᱨᱮᱭᱟᱜ ᱠᱟᱣᱩᱱᱥᱤᱞᱤᱝ ᱪᱟᱞᱟᱜᱼᱟ ᱢᱮᱱᱛᱮ ᱥᱠᱩᱞ ᱥᱟᱨᱵᱷᱤᱥ ᱠᱚᱢᱤᱥᱚᱱ ᱨᱮᱱ ᱪᱮᱭᱟᱨᱢᱮᱱ ᱥᱤᱫᱽᱫᱷᱟᱨᱛᱷᱚ ᱢᱚᱡᱩᱢᱫᱟᱨ ᱮ ᱥᱚᱫᱚᱨ ᱟᱠᱟᱫᱟ᱾ ᱫᱟᱨᱟᱠᱟᱱ ᱠᱟᱹᱞᱤ ᱯᱩᱡᱟᱹ ᱟᱨ ᱫᱤᱯᱟᱵᱚᱞᱤ ᱞᱟᱦᱟᱨᱮ ᱯᱮᱸᱭᱟᱡᱽ ᱥᱟᱶᱛᱮ ᱚᱱ ᱟᱱᱟᱡᱽ ᱨᱮᱱᱟᱜ ᱫᱟᱢ ᱥᱟᱢᱲᱟᱣ ᱨᱮ ᱟᱹᱜᱩᱭ ᱫᱤᱥᱟᱹᱛᱮ ᱯᱚᱱᱚᱛ ᱥᱚᱨᱠᱟᱨᱟᱜ ᱵᱮᱨᱮᱫ ᱠᱟᱱ ᱴᱟᱥᱠ ᱯᱷᱳᱨᱥ ᱛᱮᱦᱮᱧ ᱦᱚᱸ ᱡᱩᱫᱟᱹ ᱡᱩᱫᱟᱹ ᱵᱟᱡᱟᱨ ᱨᱮ ᱡᱟᱨᱯᱟᱭᱮᱫ ᱠᱟᱱᱟ᱾ ᱚᱸᱰᱮᱱ ᱯᱩᱞᱤᱥ ᱮᱱᱯᱷᱳᱨᱥᱢᱮᱱᱴ ᱵᱨᱟᱧᱪ ᱥᱟᱶᱛᱮ ᱜᱟᱛᱮ ᱴᱟᱥᱠ ᱯᱷᱳᱨᱥ ᱨᱮᱱ ᱥᱚᱦᱮᱫ ᱠᱚ ᱛᱮᱦᱮᱧ ᱫᱚᱠᱷᱤᱱ ᱠᱳᱞᱠᱟᱛᱟ ᱨᱮᱭᱟᱜ ᱞᱮᱠ ᱢᱟᱨᱠᱮᱴ ᱟᱨ ᱜᱚᱲᱤᱭᱟᱦᱟᱴ ᱵᱟᱡᱟᱨ ᱨᱮᱠᱚ ᱡᱟᱨᱯᱟ ᱠᱮᱫᱟ᱾ ᱯᱮᱸᱭᱟᱡᱽ ᱥᱟᱶᱛᱮ ᱮᱴᱟᱜ ᱚᱱ ᱟᱱᱟᱡᱽ ᱠᱚᱨᱮᱱᱟᱜ ᱫᱟᱢ ᱛᱩᱱᱠᱷᱤ ᱛᱟᱱᱟᱪ ᱠᱟᱛᱮ ᱠᱚ ᱧᱮᱞ ᱠᱮᱫᱟ᱾ ᱜᱚᱱᱚᱝ ᱵᱟᱹᱲᱛᱤ ᱱᱤᱭᱟᱹ ᱵᱟᱡᱟᱨ ᱨᱮᱱ ᱟᱹᱠᱷᱨᱤᱧ ᱛᱮᱱ ᱠᱚ ᱥᱮ ᱵᱤᱠᱨᱮᱛᱟ ᱠᱚ ᱥᱟᱶᱛᱮ ᱦᱚᱸᱠᱚ ᱨᱚᱯᱚᱲ ᱮᱱᱟ᱾ ᱵᱮᱥᱤ ᱫᱟᱢ ᱛᱮ ᱯᱮᱸᱭᱟᱡᱽ ᱟᱹᱠᱷᱨᱤᱧ ᱞᱮᱠᱷᱟᱱ ᱠᱚᱲᱨᱟ ᱥᱟᱥᱮᱛ ᱦᱩᱭ ᱫᱟᱲᱮᱭᱟᱜᱼᱟ ᱢᱮᱱᱛᱮ ᱵᱤᱠᱨᱮᱛᱟ ᱠᱚ ᱥᱚᱱᱛᱚᱨ ᱟᱠᱟᱫ ᱠᱚᱣᱟ᱾ ᱚᱱᱛᱮ ᱢᱟᱦᱟᱱᱫᱮᱨ ᱠᱷᱚᱱ ᱯᱚᱱᱚᱛ ᱥᱚᱨᱠᱟᱨᱟᱜ ᱥᱩᱯᱷᱚᱞ ᱵᱟᱝᱞᱟ ᱥᱴᱚᱞ ᱠᱚᱨᱮ ᱠᱚᱢ ᱜᱚᱱᱚᱝ ᱛᱮ ᱯᱮᱸᱭᱟᱡᱽ ᱟᱹᱠᱷᱨᱤᱧ ᱮᱛᱚᱦᱚᱵ ᱟᱠᱟᱱᱟ᱾ ᱠᱳᱞᱠᱟᱛᱟ ᱨᱮᱭᱟᱜ ᱵᱮᱦᱟᱞᱟ ᱴᱷᱟᱹᱠᱩᱨ ᱯᱩᱠᱩᱨ ᱨᱮᱭᱟᱜ 3A bus stand ᱥᱩᱨ ᱨᱮ ᱛᱮᱦᱮᱧ ᱥᱮᱛᱟᱜ ᱥᱮᱫ ᱛᱮ ᱱᱟᱢᱠᱷᱟᱱᱟ ᱨᱩᱴ ᱨᱮᱭᱟᱜ ᱢᱤᱫᱴᱟᱝ ᱵᱟᱥ ᱜᱟᱹᱰᱤ ᱵᱨᱮᱠ ᱵᱟᱝ ᱥᱟᱢᱲᱟᱣ ᱛᱮ 235 ᱨᱩᱴ ᱨᱮᱭᱟᱜ ᱢᱤᱫᱴᱟᱝ ᱵᱮᱥᱚᱨᱠᱟᱨᱤ ᱵᱟᱥ ᱜᱟᱹᱰᱤ ᱛᱟᱹᱠᱤᱡ ᱠᱮᱫ ᱠᱷᱟᱱ, ᱚᱱᱟ ᱫᱚ ᱰᱤᱵᱷᱟᱭᱰᱟᱨ ᱪᱮᱛᱟᱱ ᱨᱮ ᱨᱟᱠᱟᱵ ᱠᱟᱛᱮ ᱟᱨᱦᱚᱸ ᱵᱟᱨᱭᱟ ᱜᱟᱹᱰᱤᱭ ᱛᱟᱹᱠᱤᱡ ᱠᱮᱫᱟ᱾ ᱚᱱᱟᱛᱮ 21 ᱡᱚᱱᱟ ᱠᱚ ᱡᱚᱠᱷᱚᱢ ᱠᱟᱱᱟ, ᱚᱱᱟ ᱢᱩᱫᱽᱨᱮ ᱵᱟᱨ ᱦᱚᱲᱟᱜ ᱚᱵᱚᱥᱛᱷᱟ ᱫᱚ ᱫᱚᱢᱮ ᱠᱟᱹᱦᱤᱞ ᱛᱟᱹᱠᱤᱱᱟ᱾ ᱵᱤᱦᱟᱨ ᱠᱷᱚᱱ ᱟᱥᱟᱢ ᱛᱮ ᱰᱟᱝᱨᱟ ᱯᱟᱪᱟᱨ ᱚᱠᱛᱮ ᱥᱤᱞᱤᱜᱩᱲᱤ ᱨᱮᱭᱟᱜ ᱯᱷᱟᱸᱥᱤᱫᱮᱣᱟ ᱛᱷᱟᱱᱟ ᱯᱩᱞᱤᱥ ᱫᱚ ᱵᱟᱨᱭᱟ ᱡᱟᱭᱜᱟ ᱠᱷᱚᱱ 55 ᱜᱚᱴᱟᱝ ᱰᱟᱝᱨᱟ ᱥᱚᱢᱮᱛ ᱯᱮ ᱡᱚᱱᱟᱭ ᱜᱨᱮᱯᱛᱟᱨ ᱟᱠᱟᱫ ᱠᱚᱣᱟ᱾ ᱵᱟᱡᱮᱭᱟᱯᱛᱚ ᱟᱠᱟᱱᱟ ᱢᱤᱫᱴᱟᱝ ᱴᱨᱟᱠ ᱜᱟᱹᱰᱤ, ᱯᱤᱠᱟᱯ ᱵᱷᱮᱱ᱾ ᱜᱷᱳᱥᱯᱩᱠᱩᱨ ᱯᱷᱩᱞᱵᱟᱲᱤ ᱮᱞᱟᱠᱟ ᱡᱟᱹᱛᱤᱭᱚ ᱥᱚᱲᱚᱠ ᱨᱮ ᱡᱟᱨᱯᱟ ᱠᱟᱛᱮ ᱴᱨᱟᱠ ᱠᱷᱚᱱ 36ᱴᱤ ᱰᱟᱝᱨᱟ ᱩᱫᱽᱫᱷᱟᱹᱨ ᱟᱠᱟᱱᱟ, ᱵᱟᱨ ᱡᱚᱱ ᱠᱚ ᱜᱨᱮᱯᱛᱟᱨ ᱟᱠᱟᱫ ᱠᱤᱱᱟ᱾ ᱚᱱᱛᱮ ᱜᱷᱳᱥᱯᱩᱠᱩᱨ ᱢᱳᱲ ᱨᱮ ᱢᱤᱫᱴᱟᱝ ᱯᱤᱠᱟᱯ ᱵᱷᱮᱱ ᱠᱷᱚᱱ 19ᱴᱤ ᱰᱟᱝᱨᱟ ᱠᱚ ᱩᱫᱽᱫᱷᱟᱹᱨ ᱟᱠᱟᱫ ᱠᱚᱣᱟ, ᱜᱟᱹᱰᱤ ᱨᱮᱱ ᱰᱨᱟᱭᱵᱷᱟᱨ ᱠᱚ ᱜᱨᱮᱯᱛᱟᱨ ᱟᱠᱟᱫᱮᱭᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱮᱠ ᱟᱥᱮᱠᱟ ᱯᱚᱪᱷᱤᱢ ᱵᱟᱝᱞᱟ ᱯᱚᱱᱚᱛ ᱢᱩᱬᱩᱫ ᱚᱯᱷᱤᱥ ᱨᱮᱱ ᱢᱟᱨᱮ ᱡᱚᱜᱚ ᱯᱟᱨᱥᱮᱛ ᱢᱟᱱᱚᱛᱟᱱ ᱥᱟᱦᱮᱵᱽᱨᱟᱢ ᱢᱩᱨᱢᱩ ᱫᱚ ᱢᱟᱦᱟᱱᱫᱮᱨᱚᱜ ᱥᱮᱛᱟᱜ ᱥᱮᱫ ᱛᱮ ᱟᱡᱟᱜ ᱡᱟᱱᱟᱢ ᱟᱛᱳ ᱫᱤᱥᱚᱢ ᱵᱟᱲᱮᱰᱤᱦᱤ, ᱪᱟᱹᱠᱩᱞᱤᱭᱟᱹ ᱡᱮᱞᱟ, ᱯᱩᱨᱩᱵ ᱥᱤᱝᱵᱷᱩᱢ ᱯᱚᱱᱚᱛ, ᱡᱷᱟᱲᱠᱷᱚᱸᱰ ᱨᱮᱭ ᱵᱚᱸᱜᱟ ᱛᱟᱞᱟᱭᱮᱱᱟ᱾ ᱩᱢᱮᱨ ᱦᱩᱭ ᱞᱮᱱ ᱛᱟᱭᱟ 77 ᱥᱮᱨᱢᱟ᱾ ᱯᱚᱪᱷᱤᱢ ᱵᱟᱝᱞᱟ ᱯᱚᱱᱚᱛ ᱥᱮᱢᱞᱮᱫ ᱨᱮ ᱟᱭᱢᱟ ᱫᱤᱱ ᱡᱚᱯᱲᱟᱣ ᱛᱟᱦᱮᱸ ᱠᱟᱛᱮ ᱩᱱᱤ ᱫᱚ 1990 ᱥᱟᱞ ᱠᱷᱚᱱ 2000 ᱥᱟᱞ ᱫᱷᱟᱹᱵᱤᱡ ᱛᱮ ᱡᱚᱜᱚ ᱯᱟᱨᱥᱮᱛ ᱦᱩᱫᱟᱹ ᱨᱮ ᱛᱟᱦᱮᱸ ᱠᱟᱱᱟᱭ ᱟᱨ ᱥᱮᱢᱞᱮᱫ ᱠᱟᱹᱢᱤ ᱨᱮ ᱟᱭᱢᱟ ᱮᱱᱮᱢ ᱛᱟᱦᱮᱸ ᱠᱟᱱ ᱛᱟᱭᱟ᱾ ᱠᱳᱞᱠᱟᱛᱟ ᱵᱤ. ᱵᱤᱮᱥᱮᱱᱮᱞ ᱚᱯᱷᱤᱥ ᱨᱮᱭ ᱪᱟᱹᱠᱨᱤ ᱛᱟᱦᱮᱸᱫ᱾ ᱪᱟᱹᱠᱨᱤ ᱵᱷᱳᱨ ᱫᱚ ᱠᱳᱞᱠᱟᱛᱟ ᱨᱮ ᱛᱟᱦᱮᱸ ᱠᱟᱛᱮ ᱥᱮᱢᱞᱮᱫ ᱠᱟᱹᱢᱤ ᱨᱮ ᱜᱚᱲᱚ ᱫᱤᱥᱟᱹᱭ ᱮᱢᱚᱜ ᱛᱟᱦᱮᱸᱫ᱾ ᱯᱮᱭᱟ ᱦᱚᱯᱚᱱ ᱠᱤᱢᱤᱱ, ᱜᱚᱲᱚᱢ ᱠᱚᱲᱟ ᱠᱩᱲᱤ ᱟᱨ ᱚᱲᱟᱜ ᱜᱚᱢᱠᱮ ᱠᱚᱭ ᱵᱟᱹᱜᱤ ᱦᱚᱴᱚᱣᱟᱫ ᱠᱚᱣᱟ᱾ ᱩᱱᱤᱭᱟᱜ ᱜᱩᱨ ᱨᱮ ᱥᱮᱢᱞᱮᱫ ᱟᱜ ᱦᱚᱸ ᱟᱹᱰᱤ ᱢᱟᱨᱟᱝ ᱠᱷᱩᱛᱤ ᱦᱩᱭᱮᱱ ᱛᱟᱭᱟ ᱢᱮᱱᱛᱮ ᱟᱥᱮᱠᱟ ᱨᱮᱱ ᱯᱚᱱᱚᱛ ᱯᱟᱨᱥᱮᱛ ᱢᱟᱱᱚᱛᱟᱱ ᱢᱚᱫᱚᱱ ᱢᱳᱦᱚᱱ ᱵᱟᱥᱠᱮ ᱜᱚᱢᱠᱮᱭ ᱵᱟᱲᱟᱭ ᱦᱚᱪᱚ ᱟᱠᱟᱫ ᱞᱮᱭᱟ᱾ ᱵᱷᱟᱨᱚᱛᱤᱭᱚ ᱵᱟᱭᱩᱥᱮᱱᱟ ᱢᱤᱫᱴᱟᱝ ᱵᱤᱥᱮᱥ ᱩᱰᱟᱹᱱ ᱡᱟᱹᱨᱩᱲ ᱨᱮᱱᱟᱜ ᱛᱨᱟᱱ ᱥᱟᱢᱚᱜᱨᱤ ᱟᱛᱮᱫ ᱦᱚᱞᱟᱱᱚᱜ ᱱᱮᱯᱟᱞ ᱨᱮᱭᱟᱜ ᱵᱷᱩᱝᱪᱟᱞ ᱛᱮ ᱫᱷᱟᱢᱫᱟᱥᱮᱨ ᱮᱞᱟᱠᱟ ᱛᱮᱭ ᱥᱮᱴᱮᱨ ᱟᱠᱟᱱᱟ᱾ ᱱᱮᱯᱟᱞ ᱨᱮ ᱵᱷᱟᱨᱚᱛᱤᱭᱚ ᱨᱟᱥᱴᱨᱚᱫᱩᱛ ᱱᱚᱵᱤᱱ ᱥᱨᱤᱵᱟᱥᱛᱚᱵ, ᱠᱟᱨᱱᱟᱞᱤ ᱨᱮᱱ ᱢᱩᱠᱷᱤᱭᱟᱹ ᱢᱚᱱᱛᱨᱤ ᱨᱟᱡᱽᱠᱩᱢᱟᱨ ᱥᱚᱨᱢᱟ ᱥᱮᱴᱮᱨ ᱛᱟᱦᱮᱸᱱ ᱨᱮ ᱵᱷᱟᱨᱚᱛ ᱥᱚᱨᱠᱟᱨ ᱯᱟᱦᱴᱟ ᱠᱷᱚᱱ ᱡᱚᱨᱩᱨᱤ ᱱᱚᱣᱟ ᱛᱨᱟᱱ ᱥᱟᱢᱚᱜᱨᱤ ᱠᱚᱫᱚ ᱚᱱᱟ ᱫᱤᱥᱚᱢ ᱨᱮᱱ ᱩᱯᱚ ᱯᱨᱚᱫᱷᱟᱱ ᱢᱚᱱᱛᱨᱤᱭᱟᱜ ᱛᱤᱨᱮᱭ ᱮᱢ ᱪᱟᱞ ᱠᱮᱫᱟ ᱢᱮᱱᱛᱮ ᱵᱟᱰᱟᱭ ᱟᱠᱟᱱᱟ᱾ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱛᱮᱦᱮᱧ ᱵᱤᱥᱥᱚᱠᱟᱯ ᱠᱨᱤᱠᱮᱴ ᱨᱮᱭᱟᱜ ᱢᱮᱪ ᱨᱮ ᱵᱟᱝᱞᱟᱫᱮᱥ ᱟᱨ ᱥᱨᱤᱞᱚᱝᱠᱟ ᱠᱤᱱ ᱧᱟᱯᱟᱢ ᱟᱠᱟᱱᱟ᱾ ᱚᱱᱛᱮ ᱦᱚᱞᱟᱱᱚᱜ ᱦᱩᱭᱮᱱ ᱠᱳᱞᱠᱟᱛᱟ ᱨᱮᱭᱟᱜ ᱤᱰᱮᱱ ᱜᱟᱨᱰᱮᱱ ᱥᱴᱮᱰᱤᱭᱟᱢ ᱨᱮ ᱵᱤᱥᱥᱚᱠᱟᱯ ᱠᱨᱤᱠᱮᱴ ᱢᱮᱪ ᱨᱮ ᱵᱷᱟᱨᱚᱛ ᱫᱚ 243 ᱨᱟᱱ ᱛᱮ ᱫᱚᱠᱷᱤᱱ ᱟᱯᱷᱨᱤᱠᱟᱭ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱮᱢᱮᱞᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱮᱢᱮᱞᱤ ᱦᱮᱢᱵᱨᱚᱢ᱾ ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱛᱟᱦᱮᱸ ᱠᱟᱱᱟ ᱮᱢᱤᱞᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱰᱮᱝᱜᱩ ᱨᱮᱱᱟᱜ ᱚᱡᱮ ᱟᱨ ᱚᱱᱟ ᱨᱮᱱᱟᱜ ᱛᱤᱠᱤᱪᱷᱟ ᱵᱟᱵᱚᱫ ᱛᱮ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱰᱮᱝᱜᱤ ᱟᱡᱟᱨ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱫᱚ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱥᱩᱠᱪᱟᱸᱫᱽ ᱦᱟᱸᱥᱫᱟ᱾ ᱰᱟᱠᱛᱟᱨ ᱵᱟᱹᱵᱩ, ᱡᱚᱦᱟᱨ᱾ ᱡᱚᱦᱟᱨ᱾ ᱮᱛᱚᱦᱚᱵ ᱨᱮᱜᱮ ᱞᱟᱹᱭ ᱢᱮ, ᱰᱮᱝᱜᱤ ᱫᱚ ᱪᱮᱫ ᱠᱟᱱᱟ? ᱰᱮᱝᱜᱤ ᱵᱟ ᱰᱮᱝᱜᱩ ᱨᱩᱣᱟᱹ, ᱱᱤᱭᱟᱹ ᱫᱚ ᱢᱤᱫᱴᱟᱝ ᱵᱷᱟᱭᱨᱟᱥ ᱜᱷᱚᱴᱤᱛᱚ ᱟᱡᱟᱨ ᱠᱟᱱᱟ, ᱡᱟᱦᱟᱸ ᱵᱷᱟᱭᱨᱟᱥ ᱫᱚ ᱮᱰᱤᱥ ᱮᱡᱤᱯᱴᱤ ᱧᱩᱛᱩᱢᱟᱱᱤᱡ ᱢᱤᱫ ᱥᱤᱠᱲᱤᱡ ᱜᱮᱨ ᱢᱟᱨᱯᱷᱚᱛ ᱥᱩᱥᱛᱷᱚ ᱢᱟᱹᱱᱢᱤᱭᱟᱜ ᱦᱮᱸᱜᱼᱮ ᱱᱤᱭᱟᱹ ᱟᱡᱟᱨ ᱛᱮᱭᱟᱨᱚᱜᱼᱟ᱾ ᱮᱰᱤᱥ ᱮᱡᱤᱯᱴᱟᱭ ᱥᱤᱠᱲᱤᱡ ᱩᱱᱤ ᱵᱷᱟᱭᱨᱟᱥ ᱛᱮ ᱟᱠᱨᱚᱢᱚᱱ ᱠᱟᱛᱮᱫ ᱱᱤᱡᱮ ᱯᱨᱚᱛᱷᱚᱢᱮ ᱤᱱᱯᱷᱮᱠᱴᱮᱰᱚᱜᱼᱟ, ᱛᱟᱨᱯᱚᱨᱮ ᱩᱱᱤ ᱡᱩᱫᱤ ᱠᱳᱱᱳ ᱥᱩᱥᱛᱷᱚ ᱦᱚᱲᱮ ᱜᱮᱨᱮ ᱠᱷᱟᱱ ᱩᱱᱤ ᱦᱚᱲᱟᱜ ᱰᱮᱝᱜᱩ ᱦᱩᱭ ᱫᱟᱲᱮᱭᱟᱜᱼᱟ᱾ ᱡᱷᱚᱛᱚ ᱩᱢᱮᱨᱟᱱ ᱠᱚᱣᱟᱜ ᱜᱮ ᱱᱚᱣᱟ ᱟᱡᱟᱨ ᱠᱤ ᱦᱩᱭᱩᱜᱼᱟ? ᱱᱤᱭᱟᱹ ᱟᱡᱟᱨ ᱫᱚ ᱡᱮᱠᱳᱱᱳ ᱩᱢᱮᱨ ᱨᱮᱱ ᱦᱚᱲᱟᱜ ᱜᱮ ᱦᱩᱭ ᱨᱮᱱᱟᱜ ᱥᱚᱢᱵᱷᱟᱵᱚᱱᱟ ᱫᱚ ᱢᱮᱱᱟᱜᱼᱟ᱾ ᱛᱚᱵᱮ ᱵᱟᱞᱮ ᱜᱤᱫᱽᱨᱟᱹ ᱵᱟ ᱵᱮᱥᱤ ᱵᱚᱭᱚᱥᱠᱚ ᱦᱚᱲ, ᱱᱩᱠᱩ ᱠᱚᱣᱟᱜ ᱦᱩᱭ ᱞᱮᱠᱷᱟᱱ ᱱᱤᱭᱟᱹ ᱟᱡᱟᱨ ᱫᱚ ᱵᱷᱚᱭᱟᱱᱚᱠ ᱨᱩᱯᱮ ᱦᱟᱛᱟᱣ ᱫᱟᱲᱮᱭᱟᱜᱼᱟ᱾ ᱱᱤᱭᱟᱹ ᱪᱷᱟᱰᱟ ᱦᱚᱸ ᱦᱟᱢᱟᱞ ᱦᱚᱲᱢᱚ ᱟᱭᱳ ᱠᱚ ᱵᱟ ᱠᱤᱪᱷᱩ ᱨᱳᱜᱤ ᱡᱟᱦᱟᱸᱭ ᱠᱚᱣᱟᱜ ᱫᱚ ᱢᱟᱭᱟᱢ ᱨᱮᱱᱟᱜ ᱰᱤᱥᱚᱨᱰᱟᱨ ᱢᱮᱱᱟᱜᱼᱟ, ᱡᱮᱢᱚᱱ ᱛᱷᱮᱞᱟᱥᱤᱢᱤᱭᱟ, ᱡᱮᱢᱚᱱ ᱠᱤᱪᱷᱩ ᱨᱳᱜᱤ ᱡᱟᱦᱟᱸᱭ ᱠᱚᱫᱚ ᱯᱨᱮᱥᱟᱨ ᱵᱟᱹᱲᱛᱤ ᱜᱮᱛᱟ ᱠᱚᱣᱟ ᱵᱟ ᱦᱟᱭᱯᱟᱨᱴᱮᱱᱥᱚᱱ, ᱰᱟᱭᱟᱵᱤᱴᱤᱥ, ᱥᱩᱜᱟᱨ ᱵᱟᱹᱲᱛᱤ ᱛᱟᱠᱚᱣᱟ, ᱮᱡᱽᱢᱟ ᱵᱟ ᱥᱟᱥ ᱠᱚᱥᱴᱚ ᱢᱮᱱᱟᱜ ᱛᱟᱠᱚᱣᱟ, ᱞᱤᱵᱷᱟᱨ ᱵᱟ ᱠᱤᱰᱱᱤ ᱟᱡᱟᱨ ᱠᱚ ᱢᱮᱱᱟᱜ ᱛᱟᱠᱚᱣᱟ, ᱱᱩᱠᱩ ᱦᱚᱲᱟᱜ ᱠᱷᱮᱛᱨᱮ ᱡᱩᱫᱤ ᱰᱮᱝᱜᱤ ᱟᱡᱟᱨ ᱦᱩᱭᱩᱜ ᱠᱷᱟᱱ, ᱛᱟᱦᱚᱞᱮ ᱱᱤᱭᱟᱹ ᱫᱚ ᱵᱷᱚᱭᱟᱱᱚᱠ ᱨᱩᱯᱮ ᱫᱷᱟᱨᱚᱱ ᱫᱟᱲᱮᱭᱟᱜᱼᱟ᱾ ᱛᱟᱦᱚᱞᱮ ᱰᱟᱠᱛᱟᱨ ᱵᱟᱹᱵᱩ, ᱱᱚᱣᱟ ᱟᱡᱟᱨ ᱠᱤ ᱵᱚᱛᱚᱨᱟᱱᱟᱜ ᱠᱟᱱᱟ? ᱦᱮᱸ, ᱰᱮᱝᱜᱤ ᱟᱡᱟᱨ ᱫᱚ ᱚᱵᱚᱥᱥᱳᱭ ᱵᱚᱛᱚᱨᱟᱱ ᱢᱤᱫ ᱟᱡᱟᱨ ᱠᱟᱱᱟ᱾ ᱠᱟᱨᱚᱱ ᱱᱤᱭᱟᱹ ᱟᱡᱟᱨ ᱛᱮᱫᱚ ᱨᱳᱜᱤ ᱠᱚ ᱜᱚᱡ ᱫᱟᱲᱮᱭᱟᱜᱼᱟ᱾ ᱰᱟᱠᱛᱟᱨ ᱵᱟᱹᱵᱩ, ᱛᱤᱱᱟᱹᱜ ᱞᱮᱠᱟᱱᱟᱜ ᱰᱮᱝᱜᱤ ᱟᱡᱟᱨ ᱦᱩᱭ ᱫᱟᱲᱮᱭᱟᱜᱼᱟ? ᱰᱮᱝᱜᱤ ᱟᱡᱟᱨ ᱫᱚ ᱥᱟᱫᱷᱟᱨᱚᱱᱚᱛᱚ ᱯᱮᱭᱟ ᱵᱷᱟᱜᱽ ᱛᱮᱠᱚ ᱵᱷᱟᱜᱟ᱾ 1 ᱱᱚᱢᱵᱚᱨ ᱦᱩᱭᱩᱜ ᱠᱟᱱᱟ ᱠᱞᱟᱥᱤᱠᱟᱞ ᱰᱮᱝᱜᱤ ᱯᱷᱤᱵᱟᱨ, ᱵᱟ ᱱᱤᱭᱟᱹ ᱫᱚ ᱢᱤᱫᱴᱟᱝ ᱥᱟᱫᱷᱟᱨᱚᱱ ᱰᱮᱝᱜᱤ ᱠᱟᱱᱟ᱾ ᱦᱮᱸ, ᱱᱤᱭᱟᱹ ᱰᱮᱝᱜᱤ ᱱᱤᱭᱮ ᱫᱚ ᱵᱚᱛᱚᱨ ᱨᱮᱱᱟᱜ ᱛᱮᱢᱚᱱ ᱠᱤᱪᱷᱩ ᱵᱟᱹᱱᱩᱜᱼᱟ᱾ 2 ᱱᱚᱢᱵᱚᱨ ᱦᱩᱭᱩᱜ ᱠᱟᱱᱟ ᱰᱮᱝᱜᱤ ᱦᱮᱢᱟᱨᱮᱡᱤᱠ ᱯᱷᱤᱵᱟᱨ, ᱡᱟᱦᱟᱸ ᱱᱤᱭᱟᱹ ᱫᱷᱚᱨᱚᱱᱮᱨ ᱰᱮᱝᱜᱤ ᱨᱮᱫᱚ ᱢᱟᱭᱟᱢ ᱠᱚ ᱩᱰᱩᱠᱚᱜᱼᱟ ᱦᱚᱲᱢᱚ ᱨᱮᱱᱟᱜ ᱵᱤᱵᱷᱤᱱᱱᱚ ᱡᱟᱭᱜᱟ ᱠᱷᱚᱱ, ᱢᱩ ᱠᱷᱚᱱ, ᱢᱚᱪᱟ ᱠᱷᱚᱱ, ᱢᱟᱹᱲᱤ ᱠᱷᱚᱱ, ᱯᱟᱭᱠᱷᱟᱱᱟ ᱨᱮᱱᱟᱜ ᱨᱟᱥᱛᱟ ᱞᱮᱠᱟᱛᱮ ᱢᱟᱭᱟᱢ ᱩᱰᱩᱠ ᱫᱟᱲᱮᱭᱟᱜᱼᱟ, ᱢᱟᱭᱟᱢ ᱠᱚ ᱩᱞᱟᱹ ᱫᱟᱲᱮᱭᱟᱜᱼᱟ᱾ ᱱᱤᱭᱟᱹ ᱫᱚ ᱰᱮᱝᱜᱤ ᱦᱮᱢᱟᱨᱮᱡᱤᱠ ᱯᱷᱤᱵᱟᱨ᱾ ᱟᱨ ᱢᱤᱫ ᱫᱷᱚᱨᱚᱱᱮᱨ ᱯᱷᱤᱵᱟᱨ ᱠᱟᱱᱟ, ᱚᱱᱟ ᱫᱚᱠᱚ ᱞᱟᱹᱭᱟ ᱰᱮᱝᱜᱤ ᱥᱚᱠ ᱥᱤᱱᱰᱨᱳᱢ᱾ ᱦᱚᱸᱜᱼᱚ ᱱᱤᱭᱟᱹ ᱟᱡᱟᱨ ᱨᱮᱫᱚ ᱨᱳᱜᱤ ᱫᱚ ᱢᱤᱫᱴᱟᱝ ᱥᱚᱠ ᱞᱮᱠᱟ ᱚᱵᱚᱥᱛᱷᱟ ᱛᱮᱭᱟᱨ ᱫᱟᱲᱮᱭᱟᱛᱟᱭᱟ᱾ ᱦᱚᱲᱢᱚ ᱠᱷᱚᱱ ᱩᱱᱤᱭᱟᱜ ᱯᱷᱞᱩᱭᱤᱰ ᱠᱚ ᱩᱰᱩᱠᱚᱜᱼᱟ, ᱚᱱᱟ ᱠᱷᱟᱹᱛᱤᱨ ᱩᱱᱤ ᱫᱚ ᱟᱹᱰᱤ ᱞᱟᱸᱜᱟᱜ ᱟᱭ, ᱦᱮᱸ, ᱞᱟᱛᱟᱣᱟᱜᱚᱜᱼᱟᱭ, ᱦᱚᱲᱢᱚ ᱮᱠᱫᱚᱢ ᱴᱷᱟᱱᱰᱟ ᱪᱟᱵᱟᱜ ᱛᱟᱭᱟ᱾ ᱦᱮᱸ, ᱱᱤᱭᱟᱹ ᱥᱮᱥ ᱡᱮ ᱵᱟᱨᱭᱟ ᱨᱚᱠᱚᱢ ᱰᱮᱝᱜᱤ, ᱰᱮᱝᱜᱤ ᱦᱮᱢᱟᱨᱮᱡᱤᱠ ᱯᱷᱤᱵᱟᱨ ᱮᱵᱚᱝ ᱰᱮᱝᱜᱤ ᱥᱚᱠ ᱥᱤᱱᱰᱨᱳᱢ, ᱦᱮᱸ, ᱱᱤᱭᱟᱹ ᱵᱟᱨᱭᱟ ᱫᱚ ᱥᱤᱵᱷᱤᱭᱟᱨ ᱰᱮᱝᱜᱤ ᱠᱚ ᱞᱟᱹᱭᱟ ᱵᱟ ᱢᱟᱨᱟᱛᱛᱚᱠ ᱰᱮᱝᱜᱤ ᱠᱚ ᱞᱟᱹᱭᱟ᱾ ᱵᱚᱛᱚᱨᱟᱱᱟᱜ᱾ ᱦᱮᱸ, ᱱᱤᱭᱟᱹ ᱠᱷᱚᱱ ᱫᱚ, ᱦᱮᱸ, ᱨᱳᱜᱤ ᱵᱟᱹᱲᱤᱡ ᱫᱟᱲᱮᱭᱟᱜᱼᱟᱭ᱾ ᱟᱪᱪᱷᱟ ᱰᱟᱠᱛᱟᱨ ᱵᱟᱹᱵᱩ, ᱱᱮ ᱦᱚᱲ ᱥᱟᱫᱷᱟᱨᱚᱱ ᱦᱚᱲ ᱠᱚ ᱪᱤᱠᱟᱹᱛᱮᱠᱚ ᱵᱩᱡᱟ ᱡᱮ ᱰᱮᱝᱜᱤ ᱟᱡᱟᱨ ᱦᱩᱭ ᱠᱟᱱᱟ? ᱱᱚᱣᱟ ᱟᱡᱟᱨ ᱨᱮᱱᱟᱜ ᱪᱤᱱᱦᱟᱹ ᱠᱚᱫᱚ ᱪᱮᱫ ᱪᱮᱫ ᱠᱟᱱᱟ? ᱰᱮᱝᱜᱤ ᱫᱚ ᱢᱤᱫᱴᱟᱝ ᱵᱷᱟᱭᱨᱟᱞ ᱟᱡᱟᱨ ᱠᱟᱱᱟ᱾ ᱚᱱᱱᱟᱱᱱᱚ ᱵᱷᱟᱭᱨᱟᱞ ᱟᱡᱟᱨ ᱞᱮᱠᱟ ᱱᱤᱭᱟᱹ ᱨᱮᱱᱟᱜ ᱯᱨᱚᱛᱷᱚᱢ ᱡᱟᱦᱟᱸ ᱥᱤᱢᱴᱚᱢ, ᱚᱱᱟ ᱫᱚ ᱦᱩᱭᱩᱜ ᱠᱟᱱᱟ ᱨᱩᱣᱟᱹ᱾ ᱠᱷᱩᱵ ᱵᱟᱹᱲᱛᱤ ᱨᱩᱣᱟᱹ ᱛᱟᱦᱮᱱᱟ᱾ ᱨᱩᱣᱟᱹ ᱫᱚ ᱟᱹᱰᱤ ᱠᱤᱪᱷᱩ ᱚᱥᱩᱠ ᱨᱮᱜᱮ, ᱵᱷᱟᱭᱨᱟᱞ ᱯᱷᱤᱵᱟᱨ ᱨᱮᱜᱮ ᱛᱟᱦᱮᱸ ᱫᱟᱲᱮᱭᱟᱜᱼᱟ᱾ ᱠᱤᱱᱛᱩ ᱟᱨᱦᱚᱸ ᱠᱤᱪᱷᱩ ᱪᱤᱱᱦᱟᱹᱯ ᱢᱮᱱᱟᱜᱼᱟ ᱡᱟᱦᱟᱸᱛᱮ ᱟᱵᱚ ᱵᱚᱱ ᱥᱚᱱᱫᱮᱦᱚᱭᱟ ᱡᱮ ᱦᱮᱸ, ᱱᱤᱭᱟᱹ ᱫᱚ ᱰᱮᱝᱜᱤ ᱦᱩᱭ ᱫᱟᱲᱮᱭᱟᱜᱼᱟ᱾ ᱚᱱᱟ ᱠᱚ ᱦᱩᱭᱩᱜ ᱠᱟᱱᱟ ᱨᱩᱣᱟᱹ ᱥᱟᱞᱟᱜ ᱫᱚᱢᱮ ᱵᱚᱦᱚᱜ ᱦᱟᱹᱥᱩ, ᱵᱚᱦᱚᱜ ᱫᱚ ᱢᱚᱞᱚᱝ ᱦᱟᱹᱥᱩ ᱟᱹᱰᱤ ᱵᱟᱹᱲᱛᱤ, ᱨᱳᱜᱤ ᱵᱟᱭ ᱥᱟᱦᱟᱣ ᱫᱟᱲᱮᱭᱟᱜ ᱠᱟᱱᱟ᱾ ᱛᱟᱨᱯᱚᱨ ᱦᱚᱪᱪᱷᱮ ᱢᱮᱫ ᱛᱟᱭᱱᱚᱢ ᱨᱮ ᱦᱟᱹᱥᱩ, ᱨᱮᱴᱨᱳ ᱚᱨᱵᱟᱭᱴᱟᱞ ᱯᱮᱱ ᱠᱚ ᱞᱟᱹᱭᱟ, ᱢᱮᱫ ᱛᱟᱭᱱᱚᱢ ᱨᱮ ᱦᱟᱹᱥᱩ᱾ ᱛᱟᱨᱯᱚᱨᱮ ᱦᱩᱭᱩᱜ ᱠᱟᱱᱟ ᱦᱚᱲᱢᱚ ᱛᱤ ᱡᱟᱸᱜᱟ ᱟᱹᱰᱤ ᱡᱳᱨᱮ ᱦᱟᱹᱥᱩ, ᱡᱟᱝ ᱡᱮᱞ ᱜᱟᱸᱴ ᱠᱚ ᱟᱹᱰᱤ ᱡᱳᱨᱮ ᱦᱟᱹᱥᱩ᱾ ᱦᱚᱸᱜᱼᱚ ᱱᱚᱝᱠᱟᱱᱟᱜ ᱠᱤᱪᱷᱩ ᱪᱤᱱᱦᱟᱹᱯ, ᱦᱮᱸ, ᱱᱤᱭᱟᱹ ᱠᱚ ᱛᱟᱦᱮᱸ ᱞᱮᱠᱷᱟᱱ ᱟᱵᱚ ᱵᱚᱱ ᱥᱚᱱᱫᱮᱦᱚᱭᱟ ᱡᱮ ᱱᱤᱭᱟᱹ ᱨᱩᱣᱟᱹ ᱫᱚ ᱥᱟᱫᱷᱟᱨᱚᱱ ᱵᱷᱟᱭᱨᱟᱞ ᱨᱩᱣᱟᱹ ᱵᱟᱝ ᱠᱟᱱᱟ, ᱱᱤᱭᱟᱹ ᱫᱚ ᱰᱮᱝᱜᱤ ᱦᱩᱭ ᱫᱟᱲᱮᱭᱟᱜᱼᱟ᱾ ᱟᱪᱪᱷᱟ, ᱡᱩᱫᱤ ᱵᱩᱡᱽ ᱧᱟᱢᱚᱜᱼᱟ ᱡᱮ ᱰᱮᱝᱜᱤ ᱟᱡᱟᱨ ᱦᱩᱭ ᱟᱠᱟᱱᱟ, ᱱᱚᱣᱟ ᱫᱚ ᱴᱮᱥᱴ ᱛᱟᱞᱟᱛᱮ ᱵᱩᱡᱷᱟᱹᱜᱚᱜᱼᱟ? ᱦᱮᱸ, ᱚᱵᱚᱥᱥᱳᱭ᱾ ᱯᱨᱚᱛᱷᱚᱢᱮ ᱫᱚ ᱢᱤᱫᱴᱟᱝ ᱥᱚᱱᱫᱮᱦᱚ ᱦᱩᱭᱩᱜᱼᱟ, ᱴᱷᱤᱠ ᱟᱪᱷᱮ? ᱱᱤᱭᱟᱹ ᱠᱚ ᱪᱤᱱᱦᱟᱹᱯ ᱠᱚ ᱛᱮᱵᱚᱱ ᱟᱵᱚᱱ ᱥᱚᱱᱫᱮᱦᱚ ᱫᱟᱲᱮᱭᱟᱜᱼᱟ᱾ ᱱᱤᱭᱟᱹ ᱫᱚ ᱰᱟᱭᱜᱱᱳᱥᱤᱥ ᱫᱚ ᱰᱟᱠᱛᱟᱨ ᱵᱟᱹᱵᱩ ᱠᱚ ᱵᱟ ᱥᱟᱥᱛᱷᱚ ᱠᱮᱱᱫᱨᱚ ᱨᱮᱱᱟᱜ ᱯᱷᱮᱥᱤᱞᱤᱴᱤ ᱠᱚᱨᱮ ᱦᱩᱭᱩᱜᱼᱟ, ᱠᱤᱪᱷᱩ ᱢᱟᱭᱟᱢ ᱯᱚᱨᱤᱠᱠᱷᱟ ᱠᱚ ᱢᱟᱨᱯᱷᱚᱛ᱾ ᱰᱟᱭᱜᱱᱳᱥᱤᱥ ᱦᱩᱭ ᱞᱮᱠᱷᱟᱱ ᱛᱟᱦᱚᱞᱮ ᱨᱳᱜᱤᱭᱟᱜ ᱪᱤᱠᱤᱛᱥᱟ ᱫᱚᱨᱠᱟᱨ ᱠᱟᱱᱟ᱾ ᱛᱚ ᱦᱚᱸᱜᱼᱚ ᱱᱤᱭᱟᱹ ᱨᱳᱜᱽ ᱪᱤᱠᱤᱛᱥᱟ ᱨᱮᱫᱚ ᱠᱷᱩᱵ ᱵᱟᱹᱲᱛᱤ ᱨᱟᱱ ᱫᱚ ᱵᱟᱹᱱᱩᱜᱼᱟ᱾ ᱟᱹᱰᱤ ᱨᱩᱣᱟᱹ ᱦᱟᱹᱥᱩ ᱮᱢᱟᱱ ᱠᱚ ᱠᱚᱢ ᱞᱟᱹᱜᱤᱫ ᱫᱚ ᱯᱮᱨᱟᱥᱤᱴᱟᱢᱚᱞ ᱠᱚ ᱵᱮᱵᱚᱦᱟᱨᱟ᱾ ᱦᱮᱸ, ᱯᱮᱨᱟᱥᱤᱴᱟᱢᱚᱞ ᱜᱮ ᱵᱟᱹᱲᱛᱤ ᱵᱮᱵᱚᱦᱟᱨ ᱦᱩᱭᱩᱜᱼᱟ᱾ ᱴᱷᱤᱠ ᱟᱪᱷᱮ? ᱟᱪᱪᱷᱟ᱾ ᱯᱮᱨᱟᱥᱤᱴᱟᱢᱚᱞ ᱪᱷᱟᱲᱟ ᱚᱱᱱᱚ ᱫᱷᱚᱨᱚᱱ ᱨᱮᱱᱟᱜ ᱨᱩᱣᱟᱹ ᱠᱚᱢ ᱨᱟᱱ ᱵᱟ ᱦᱟᱹᱥᱩ ᱠᱚᱢ ᱨᱟᱱ, ᱱᱤᱭᱟᱹ ᱠᱚᱫᱚ ᱵᱮᱵᱚᱦᱟᱨ ᱵᱟᱝ ᱜᱟᱱᱚᱜᱼᱟ᱾ ᱱᱤᱭᱟᱹ ᱠᱚᱨᱮ ᱫᱚ ᱚᱥᱩᱵᱤᱫᱷᱟ ᱦᱩᱭ ᱫᱟᱲᱮᱭᱟᱜᱼᱟ, ᱠᱟᱨᱚᱱ ᱱᱤᱭᱟᱹ ᱢᱟᱭᱟᱢ ᱠᱚ ᱡᱮ ᱩᱰᱩᱠᱚᱜ ᱠᱟᱱᱟ, ᱚᱱᱟ ᱠᱚ ᱵᱟᱹᱲᱛᱤ ᱫᱟᱲᱮᱭᱟᱜᱼᱟ᱾ ᱦᱮᱸ, ᱮᱥᱯᱤᱨᱤᱱ ᱵᱟ ᱟᱭᱵᱩᱯᱨᱳᱯᱷᱮᱱ, ᱦᱚᱸᱜᱼᱚ ᱱᱤᱭᱟᱹ ᱡᱟᱛᱤᱭᱚ ᱨᱟᱱ ᱫᱚ ᱵᱟᱠᱚ ᱵᱮᱵᱚᱦᱟᱨᱟ, ᱯᱮᱨᱟᱥᱤᱴᱟᱢᱚᱞ ᱜᱮᱠᱚ ᱵᱮᱵᱚᱦᱟᱨᱟ᱾ ᱟᱪᱪᱷᱟ, ᱰᱟᱠᱛᱟᱨ ᱵᱟᱹᱵᱩ, ᱦᱚᱸᱜᱼᱚ ᱱᱚᱣᱟ ᱰᱮᱝᱜᱤ ᱟᱡᱟᱨ ᱫᱚ ᱢᱤᱫᱴᱟᱝ ᱠᱤ ᱠᱳᱱᱳ ᱚᱠᱛᱚ ᱢᱮᱱᱟᱜᱼᱟ ᱡᱮ ᱡᱟᱦᱟᱸ ᱱᱚᱣᱟ ᱚᱠᱛᱚ ᱨᱮ ᱦᱩᱭ ᱫᱟᱲᱮᱭᱟᱜᱼᱟ? ᱦᱮᱸ, ᱱᱤᱝᱠᱟᱱ ᱟᱡᱟᱨ ᱫᱚ ᱢᱤᱫᱴᱟᱝ ᱚᱠᱛᱚ ᱯᱷᱚᱞᱳ ᱠᱟᱛᱮ ᱜᱮ ᱦᱩᱭᱩᱜᱼᱟ᱾ ᱱᱤᱭᱟᱹ ᱫᱚ ᱜᱨᱤᱥᱥᱚᱠᱟᱞ ᱨᱮᱱᱟᱜ ᱥᱮᱥᱮᱨ ᱫᱤᱠᱮ᱾ ᱦᱮᱸ, ᱥᱟᱫᱷᱟᱨᱚᱱᱛᱚ ᱠᱚ ᱞᱟᱹᱭᱟ ᱢᱮ ᱠᱷᱚᱱ ᱥᱮᱯᱴᱮᱢᱵᱚᱨ ᱢᱟᱥ᱾ ᱦᱮᱸ, ᱱᱤᱝᱠᱟᱹ ᱢᱤᱫᱴᱟᱝ ᱥᱤᱡᱚᱱᱟᱞ ᱴᱨᱮᱱᱰ ᱢᱮᱱᱟᱜᱼᱟ ᱱᱤᱭᱟᱹ ᱟᱡᱟᱨ ᱨᱮᱱᱟᱜ᱾ ᱦᱮᱸ, ᱵᱚᱨᱥᱟ ᱠᱟᱞ, ᱵᱚᱨᱥᱟᱨ ᱯᱚᱨᱚᱵᱚᱨᱛᱤ ᱥᱚᱢᱚᱭ, ᱦᱮᱸ, ᱱᱤᱭᱟᱹ ᱠᱚᱨᱮ, ᱦᱮᱸ, ᱱᱤᱭᱟᱹ ᱟᱡᱟᱨ ᱵᱟᱹᱲᱛᱤ ᱦᱩᱭᱩᱜᱼᱟ᱾ ᱨᱟᱵᱟᱝ ᱫᱤᱱ ᱠᱚᱨᱮ, ᱦᱮᱸ, ᱱᱤᱭᱟᱹ ᱟᱡᱟᱨ ᱫᱚ ᱛᱮᱢᱚᱱ ᱵᱟᱹᱲᱛᱤ ᱫᱚ ᱵᱟᱝ ᱦᱩᱭᱩᱜ ᱜᱮᱭᱟ᱾ ᱰᱟᱠᱛᱟᱨ ᱵᱟᱹᱵᱩ, ᱱᱚᱣᱟ ᱰᱮᱝᱜᱤ ᱟᱡᱟᱨ ᱨᱮᱱᱟᱜ ᱴᱮᱠᱟᱣ ᱫᱟᱨᱟᱢ ᱨᱮᱱᱟᱜ ᱯᱟᱱᱛᱷᱟ ᱠᱚᱫᱚ ᱪᱮᱫ? ᱱᱩᱠᱩ ᱫᱚ ᱦᱚᱸᱜᱼᱚ ᱱᱚᱝᱠᱟᱱᱟᱜ ᱯᱚᱨᱤᱥᱠᱟᱨ ᱫᱟᱜ ᱨᱮᱠᱚ ᱛᱮᱭᱟᱨᱚᱜᱼᱟ᱾ ᱦᱮᱸ, ᱱᱤᱭᱟᱹ ᱫᱟᱜ ᱠᱚᱫᱚ ᱟᱵᱚ ᱵᱟᱝ ᱵᱟᱰᱟᱭ ᱠᱟᱛᱮ ᱚᱲᱟᱜ ᱨᱮ ᱟᱹᱰᱤ ᱥᱚᱢᱚᱭ ᱵᱚᱱ ᱡᱟᱣᱨᱟ ᱠᱟᱜᱼᱟ᱾ ᱡᱮᱢᱚᱱ ᱨᱟᱹᱯᱩᱫ ᱟᱠᱟᱱ ᱴᱩᱠᱩᱡ, ᱨᱟᱹᱯᱩᱫ ᱟᱠᱟᱱ ᱪᱮᱞᱟᱝ, ᱦᱮᱸ, ᱱᱤᱭᱟᱹ ᱠᱚᱨᱮ ᱟᱹᱰᱤ ᱥᱚᱢᱚᱭ ᱫᱟᱜ ᱵᱚᱱ ᱫᱚᱦᱚ ᱠᱟᱜᱼᱟ᱾ ᱛᱟᱨᱯᱚᱨᱮ ᱱᱟᱨᱠᱮᱞ ᱨᱮᱱᱟᱜ ᱠᱷᱳᱞᱟ ᱨᱮ ᱫᱟᱜ ᱡᱟᱣᱨᱟ ᱠᱚᱜᱼᱟ, ᱴᱟᱭᱟᱨ ᱠᱚᱨᱮ ᱫᱟᱜ ᱡᱟᱣᱨᱟ ᱠᱚᱜᱼᱟ, ᱵᱟᱭᱨᱮ ᱠᱚᱨᱮ ᱛᱟᱦᱮᱱᱟ᱾ ᱡᱮᱢᱚᱱ ᱮᱥᱤ ᱢᱮᱥᱤᱱ ᱠᱚᱨᱮ, ᱮᱭᱟᱨ ᱠᱩᱞᱟᱨ ᱠᱚᱨᱮ, ᱵᱟᱦᱟ ᱨᱮᱱᱟᱜ ᱴᱚᱵ ᱠᱚᱨᱮ, ᱟᱹᱰᱤ ᱥᱚᱢᱚᱭ ᱵᱮᱵᱚᱦᱟᱨ ᱵᱟᱝ ᱦᱩᱭᱩᱜ ᱠᱟᱱᱟ ᱱᱚᱝᱠᱟᱱ ᱴᱚᱵ ᱟᱵᱚ ᱵᱚᱱ ᱫᱚᱦᱚ ᱠᱟᱫᱟ ᱵᱟᱭᱨᱮ ᱨᱮ, ᱚᱸᱰᱮ ᱫᱟᱜ ᱛᱟᱦᱮᱱ ᱠᱟᱱᱟ, ᱚᱱᱟ ᱠᱚᱨᱮ ᱱᱩᱠᱩ ᱢᱚᱥᱟ ᱠᱚ ᱛᱮᱭᱟᱨᱚᱜᱼᱟ᱾ ᱥᱩᱛᱚᱨᱟᱝ ᱴᱮᱠᱟᱣ ᱫᱟᱨᱟᱢ ᱞᱟᱹᱜᱤᱫ ᱫᱚ ᱟᱵᱚ ᱱᱩᱠᱩ ᱥᱤᱠᱲᱤᱡ, ᱡᱟᱦᱟᱸ ᱱᱩᱠᱩ ᱥᱤᱠᱲᱤᱡᱟᱜ ᱵᱮᱵᱚᱦᱟᱨ, ᱦᱮᱸ, ᱱᱤᱭᱟᱹ ᱵᱚᱱ ᱵᱟᱰᱟᱭ ᱠᱮᱫᱟ᱾ ᱛᱟᱦᱞᱮ ᱚᱱᱟ ᱚᱱᱩᱡᱟᱭᱤ ᱜᱮ ᱩᱱᱠᱩ ᱫᱚ ᱴᱮᱠᱟᱣ ᱫᱟᱨᱟᱢ ᱨᱮᱱᱟᱜ ᱯᱟᱱᱛᱷᱟ ᱚᱵᱚᱞᱚᱢᱵᱚᱱ ᱦᱩᱭᱩᱜᱼᱟ᱾ ᱢᱟᱱᱮ ᱥᱤᱠᱲᱤᱡ ᱟᱞᱚ ᱠᱚ ᱡᱟᱱᱟᱢᱚᱜ ᱢᱟ᱾ ᱦᱮᱸ, ᱥᱤᱠᱲᱤᱡ ᱵᱟᱠᱚ ᱡᱟᱱᱟᱢᱚᱜ ᱢᱟ᱾ ᱦᱮᱸ, ᱱᱤᱭᱟᱹ ᱠᱷᱟᱹᱛᱤᱨ ᱦᱚᱸᱜᱼᱚ ᱱᱚᱝᱠᱟᱱ ᱫᱟᱜ ᱠᱚᱫᱚ ᱱᱤᱝᱠᱟᱹ ᱫᱚᱦᱚ ᱩᱪᱤᱛ ᱵᱟᱝ ᱠᱟᱱᱟ᱾ ᱟᱪᱪᱷᱟ᱾ ᱛᱟᱦᱞᱮ ᱫᱟᱜ ᱡᱟᱣᱨᱟᱜᱼᱟ, ᱦᱮᱸ, ᱱᱤᱝᱠᱟᱹᱱ ᱵᱤᱥᱚᱭ ᱜᱮ ᱛᱟᱦᱮᱸ ᱫᱚ ᱫᱚᱨᱠᱟᱨ ᱵᱟᱝ ᱠᱟᱱᱟ᱾ ᱛᱟᱦᱞᱮ ᱟᱵᱚ ᱡᱩᱫᱤ ᱠᱳᱱᱳ ᱡᱟᱭᱜᱟ ᱨᱮ ᱫᱟᱜ ᱡᱟᱣᱨᱟᱜ ᱠᱟᱱ ᱠᱷᱟᱱ, ᱚᱱᱟ ᱫᱚ 5-6 ᱫᱤᱱ ᱪᱷᱟᱲᱟ ᱚᱱᱟ ᱫᱚ ᱥᱟᱯᱷᱟ ᱦᱩᱭᱩᱜᱼᱟ, ᱫᱟᱜ ᱵᱚᱫᱚᱞ ᱦᱩᱭᱩᱜᱼᱟ᱾ ᱛᱟᱨᱯᱚᱨᱮ ᱴᱚᱵ ᱮᱢᱟᱱ ᱠᱚ, ᱱᱤᱭᱟᱹ ᱠᱚᱫᱚ ᱩᱞᱴᱟᱹᱣ ᱠᱟᱛᱮ ᱫᱚᱦᱚ ᱠᱟᱜ ᱦᱩᱭᱩᱜᱼᱟ᱾ ᱦᱮᱸ, ᱠᱩᱞᱟᱨ ᱠᱚ ᱯᱷᱟᱨᱪᱟ ᱯᱷᱟᱹᱨᱪᱤ ᱫᱚᱦᱚ ᱦᱩᱭᱩᱜᱼᱟ᱾ ᱦᱮᱸ, ᱫᱟᱜ ᱡᱟᱦᱟᱸ ᱨᱮᱵᱚᱱ ᱫᱚᱦᱚᱭᱮᱫᱟ, ᱡᱟᱦᱟᱸ ᱯᱟᱛᱨᱚ ᱠᱚᱨᱮ, ᱚᱱᱟ ᱠᱚᱫᱚ ᱫᱟᱯᱟᱞ ᱦᱩᱭᱩᱜᱼᱟ᱾ ᱦᱮᱸ, ᱪᱷᱟᱫᱽ ᱪᱚᱴ ᱠᱚᱨᱮ ᱫᱟᱜ ᱨᱮᱱᱟᱜ ᱡᱟᱦᱟᱸ ᱴᱮᱝᱠ ᱠᱚ ᱢᱮᱱᱟᱜᱼᱟ, ᱚᱱᱟ ᱠᱚᱦᱚᱸ ᱫᱟᱯᱟᱞ ᱫᱚᱨᱠᱟᱨ, ᱢᱟᱡᱷᱮ ᱢᱟᱡᱷᱮ ᱯᱚᱨᱤᱥᱠᱟᱨ ᱫᱚᱨᱠᱟᱨ᱾ ᱦᱮᱸ, ᱱᱤᱭᱟᱹ ᱠᱚ ᱪᱷᱟᱲᱟ ᱦᱚᱸ ᱡᱮᱦᱮᱛᱩ ᱥᱤᱠᱲᱤᱡ ᱜᱮ ᱢᱟᱱᱮ ᱢᱩᱞ ᱠᱟᱞᱯᱨᱤᱴ ᱠᱟᱱᱟ ᱠᱚ, ᱛᱟᱦᱞᱮ ᱥᱤᱠᱲᱤᱡ ᱠᱷᱚᱱ ᱟᱵᱚ ᱵᱮᱠᱛᱤᱜᱚᱛᱚ ᱞᱮᱵᱮᱞ ᱨᱮ ᱟᱵᱚ ᱢᱤᱫᱴᱟᱝ ᱯᱨᱚᱴᱮᱠᱥᱚᱱ ᱦᱟᱛᱟᱣ ᱦᱩᱭᱩᱜ ᱛᱟᱵᱚᱱᱟ᱾ 1 ᱱᱚᱢᱵᱚᱨ ᱦᱩᱭᱩᱜ ᱠᱟᱱᱟ ᱢᱚᱥᱟᱨᱤ ᱵᱮᱵᱚᱦᱟᱨ ᱦᱩᱭᱩᱜᱼᱟ᱾ ᱡᱷᱚᱛᱚ ᱦᱚᱲ ᱢᱚᱥᱟᱨᱤ ᱡᱮᱱᱚ ᱠᱚ ᱵᱮᱵᱚᱦᱟᱨ ᱢᱟ᱾ ᱢᱚᱥᱟᱨᱤ ᱪᱷᱟᱲᱟ ᱚᱱᱛᱚ ᱜᱤᱛᱤᱡ ᱥᱚᱢᱚᱭ ᱢᱚᱥᱟᱨᱤ ᱵᱚᱱ ᱵᱮᱵᱚᱦᱟᱨᱟ᱾ ᱛᱟᱦᱞᱮ ᱚᱱᱱᱚ ᱥᱚᱢᱚᱭ ᱡᱟᱛᱮ ᱱᱩᱠᱩ ᱥᱤᱠᱲᱤᱡ ᱚᱲᱟᱜ ᱠᱚᱨᱮ ᱵᱟᱠᱚ ᱛᱟᱦᱮᱱ ᱢᱟ, ᱛᱚᱠᱷᱚᱱ ᱛᱟᱦᱞᱮ ᱟᱵᱚ ᱥᱤᱠᱲᱤᱡ ᱨᱤᱯᱮᱞᱮᱱᱴ ᱠᱤᱪᱷᱩ ᱡᱤᱱᱤᱥ ᱢᱮᱱᱟᱜᱼᱟ, ᱡᱟᱦᱟᱸᱛᱮ ᱥᱤᱠᱲᱤᱡ ᱠᱚ ᱫᱟᱹᱲᱟ, ᱡᱮᱢᱚᱱ ᱫᱷᱩᱯ, ᱡᱮᱢᱚᱱ ᱦᱩᱭᱩᱜ ᱠᱟᱱᱟ ᱞᱤᱠᱩᱭᱤᱰ ᱮᱢᱟᱱ ᱠᱚ, ᱢᱮᱴ, ᱫᱷᱩᱣᱟᱹ ᱩᱰᱩᱠᱚᱜᱼᱟ, ᱦᱮᱸ, ᱱᱤᱭᱟᱹ ᱠᱚ ᱵᱮᱵᱚᱦᱟᱨ ᱡᱟᱹᱨᱩᱲᱟ, ᱡᱟᱛᱮ ᱥᱤᱠᱲᱤᱡ ᱵᱟᱭᱨᱮ ᱠᱚ ᱛᱟᱦᱮᱱᱟ᱾ ᱚᱲᱟᱜ ᱠᱚᱨᱮ ᱱᱮᱴ ᱠᱚ ᱞᱟᱜᱟᱣ ᱡᱟᱹᱨᱩᱲᱟ᱾ ᱮᱵᱚᱝ ᱱᱤᱭᱟᱹ ᱫᱚ ᱟᱵᱚᱣᱟᱜ ᱵᱮᱠᱛᱤᱜᱚᱛᱚ ᱞᱮᱵᱮᱞ ᱨᱮᱱᱟᱜ ᱯᱨᱚᱴᱮᱠᱥᱚᱱ, ᱮᱵᱚᱝ ᱟᱵᱚᱣᱟᱜ ᱚᱲᱟᱜ ᱪᱟᱨᱯᱟᱥᱮ ᱡᱟᱦᱟᱸ ᱯᱚᱨᱤᱵᱮᱥ, ᱚᱱᱟ ᱦᱚᱸ ᱵᱩᱜᱤ ᱴᱷᱤᱠ ᱨᱚᱠᱠᱷᱟ ᱨᱮᱱᱟᱜ ᱫᱟᱭᱤᱛᱛᱚ ᱟᱵᱚᱣᱟᱜ᱾ ᱯᱟᱥᱟᱯᱟᱥᱤ ᱠᱳᱱᱳ ᱡᱟᱭᱜᱟ ᱨᱮ ᱡᱟᱛᱮ ᱫᱟᱜ ᱵᱟᱝ ᱡᱚᱢᱟᱜ ᱢᱟ, ᱦᱮᱸ, ᱫᱟᱜ ᱠᱚ ᱵᱩᱜᱤ ᱴᱷᱤᱠ ᱛᱮ ᱰᱨᱮᱱ ᱫᱚᱨᱠᱟᱨ, ᱫᱟᱜ ᱵᱩᱜᱤ ᱴᱷᱤᱠ ᱛᱮ ᱪᱟᱞᱟᱜ ᱢᱟ, ᱠᱳᱱᱳ ᱡᱟᱭᱜᱟ ᱨᱮ ᱵᱟᱝ ᱡᱚᱢᱟ ᱠᱟᱛᱮ, ᱦᱮᱸ, ᱱᱤᱭᱟᱹ ᱠᱚ ᱚᱛᱛᱚᱱᱛᱚ ᱯᱨᱚᱭᱳᱡᱚᱱᱤᱭᱚ ᱡᱤᱱᱤᱥ ᱠᱟᱱᱟ ᱦᱮᱸ, ᱱᱤᱭᱟᱹ ᱨᱳᱜᱽ ᱠᱷᱚᱱ ᱴᱮᱠᱟᱣ ᱫᱟᱨᱟᱢ ᱞᱟᱹᱜᱤᱫ᱾ ᱦᱮᱸ, ᱱᱤᱭᱟᱹ ᱨᱳᱜᱽ ᱟᱡᱟᱨ ᱠᱚᱫᱚ ᱟᱹᱰᱤ ᱥᱚᱢᱚᱭ ᱮᱯᱤᱰᱮᱢᱤᱠ ᱦᱩᱭᱩᱜ ᱜᱮᱭᱟ, ᱢᱤᱫ ᱛᱮ ᱟᱹᱰᱤ ᱦᱚᱲ ᱠᱚ ᱮᱯᱷᱮᱠᱴ ᱫᱟᱲᱮᱭᱟᱜᱼᱟ᱾ ᱴᱷᱤᱠ ᱟᱪᱷᱮ? ᱢᱟᱱᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱦᱩᱭ ᱫᱟᱲᱮᱭᱟᱜᱼᱟ᱾ ᱵᱟ, ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱦᱩᱭ ᱫᱟᱲᱮᱭᱟᱜᱼᱟ, ᱩᱱᱤ ᱦᱚᱲ ᱫᱚ ᱱᱤᱭᱟᱹ ᱡᱚᱱᱱᱚ ᱫᱚ ᱫᱟᱭᱤ ᱫᱚ ᱵᱟᱝ ᱠᱟᱱᱟᱭ᱾ ᱢᱤᱫᱴᱟᱝ ᱦᱚᱲᱟᱜ ᱡᱩᱫᱤ ᱰᱮᱝᱜᱤ ᱦᱩᱭᱩᱜ ᱠᱷᱟᱱ, ᱩᱱᱤ ᱰᱮᱝᱜᱤ ᱦᱚᱲ ᱴᱷᱮᱱ ᱢᱤᱫᱴᱟᱝ ᱥᱩᱥᱛᱷᱚ ᱥᱤᱠᱲᱤᱡ ᱩᱱᱤ ᱜᱮᱨ ᱠᱮᱫᱮᱭᱟᱭ, ᱜᱮᱨ ᱠᱟᱛᱮ ᱛᱟᱨᱯᱚᱨᱮ ᱩᱱᱤ ᱟᱨ ᱢᱤᱫ ᱦᱚᱲᱮ ᱜᱮᱨ ᱠᱮᱫᱮᱭᱟ, ᱛᱚᱠᱷᱚᱱ ᱩᱱᱤ ᱦᱚᱲ ᱴᱷᱮᱱ ᱠᱷᱚᱱ ᱟᱨ ᱢᱤᱫᱴᱟᱝ ᱦᱚᱲ ᱴᱷᱮᱱ ᱰᱮᱝᱜᱤ ᱟᱡᱟᱨ ᱱᱤᱝᱠᱟᱹ ᱴᱨᱟᱱᱥᱢᱤᱴ ᱫᱟᱲᱮᱭᱟᱜᱼᱟ᱾ ᱠᱤᱱᱛᱩ ᱩᱱᱤ ᱦᱚᱲ ᱫᱚ ᱚᱱᱱᱚ ᱦᱚᱲ ᱥᱟᱞᱟᱜ ᱜᱟᱛᱮᱜ ᱠᱷᱟᱱ, ᱩᱱᱤ ᱥᱟᱞᱟᱜ ᱜᱟᱞᱢᱟᱨᱟᱣ ᱫᱟᱭ, ᱩᱱᱤ ᱴᱟᱪ ᱮ ᱠᱟᱱᱟᱭ, ᱚᱱᱠᱟ ᱛᱮᱫᱚ ᱵᱟᱝ ᱥᱚᱨᱟᱜᱼᱟ᱾ ᱟᱪᱪᱷᱟ᱾ ᱡᱟᱦᱟᱸᱭ ᱫᱚ ᱰᱮᱝᱜᱤ ᱦᱩᱭ ᱠᱟᱱ ᱛᱟᱭᱟ, ᱩᱱᱤ ᱦᱚᱲ ᱫᱚ ᱵᱩᱜᱤ ᱴᱷᱤᱠ ᱛᱮ ᱢᱚᱥᱟᱨᱤ ᱵᱷᱤᱛᱨᱤ ᱨᱮ ᱫᱚᱦᱚ ᱫᱚᱨᱠᱟᱨ᱾ ᱩᱱᱤ ᱡᱮᱱᱚ ᱟᱵᱟᱨ, ᱦᱮᱸ, ᱥᱤᱠᱲᱤᱡ ᱠᱚ ᱜᱮᱨ ᱠᱟᱛᱮ ᱟᱵᱟᱨ ᱚᱱᱱᱚ ᱦᱚᱲ ᱠᱚ ᱴᱷᱮᱱᱮ ᱴᱨᱟᱱᱥᱢᱤᱴᱚᱜᱼᱟ, ᱦᱮᱸ, ᱩᱱᱤ ᱡᱤᱵᱟᱱᱩ, ᱦᱮᱸ, ᱱᱤᱭᱟᱹ ᱫᱟᱣ ᱫᱚ ᱮᱢ ᱩᱪᱤᱛ ᱵᱟᱝ ᱠᱟᱱᱟ᱾ ᱛᱟᱦᱚᱞᱮ ᱠᱤ ᱱᱚᱣᱟ ᱵᱚᱛᱚᱨ ᱛᱟᱦᱮᱱᱟ ᱡᱮ ᱚᱲᱟᱜ ᱨᱮ ᱢᱤᱫ ᱦᱚᱲᱟᱜ ᱰᱮᱝᱜᱤ ᱦᱩᱭ ᱟᱠᱟᱱᱟ, ᱟᱨᱦᱚᱸ ᱮᱴᱟᱜ ᱦᱚᱲ ᱠᱚᱣᱟᱜ ᱦᱩᱭ ᱫᱟᱲᱮᱭᱟᱜᱼᱟ? ᱦᱩᱭ ᱫᱟᱲᱮᱭᱟᱜᱼᱟ᱾ ᱱᱤᱭᱟᱹ ᱵᱚᱛᱚᱨ ᱫᱚ ᱛᱟᱦᱮᱱ ᱠᱟᱱ ᱜᱮᱭᱟ᱾ ᱟᱪᱪᱷᱟ, ᱤᱱᱟᱹ ᱠᱷᱟᱹᱛᱤᱨ ᱥᱚᱱᱛᱚᱨ ᱛᱮ ᱛᱟᱦᱮᱱ ᱫᱚᱨᱠᱟᱨ᱾ ᱚᱲᱟᱜ ᱨᱮᱱ, ᱯᱟᱥᱟᱯᱟᱥᱤ ᱚᱲᱟᱜ ᱨᱮᱱ, ᱦᱮᱸ, ᱠᱟᱨᱚᱱ ᱢᱤᱫᱴᱟᱝ ᱥᱤᱠᱲᱤᱡ, ᱩᱱᱤ ᱦᱚᱲ ᱜᱮᱨ ᱠᱟᱛᱮ ᱱᱩᱭ ᱥᱤᱠᱲᱤᱡ ᱫᱚ ᱩᱰᱟᱹᱣ ᱩᱰᱟᱹᱣ ᱛᱮ ᱟᱹᱰᱤ ᱥᱟᱺᱜᱤᱧ ᱮ ᱪᱟᱞᱟᱜᱼᱟ᱾ ᱱᱩᱠᱩ 100 ᱛᱷᱮᱠᱮ 200 ᱢᱤᱴᱟᱨ ᱰᱤᱥᱴᱮᱱᱥ ᱠᱚ ᱠᱚᱵᱷᱟᱨ ᱫᱟᱲᱮᱭᱟᱜᱼᱟ᱾ ᱦᱚᱸᱜᱼᱚ ᱱᱚᱝᱠᱟ ᱠᱟᱛᱮ ᱱᱩᱠᱩ ᱫᱚ ᱢᱤᱫᱴᱟᱝ ᱨᱳᱜᱽ ᱠᱚ ᱪᱷᱚᱲᱟᱣ ᱜᱮᱭᱟ᱾ ᱱᱚᱣᱟ ᱟᱡᱟᱨ ᱨᱮ ᱡᱚᱢ ᱧᱩ ᱨᱮᱱᱟᱜ? ᱚᱵᱚᱥᱥᱳᱭ, ᱱᱤᱭᱟᱹ ᱟᱡᱟᱨ ᱨᱮ ᱡᱚᱢ ᱧᱩ ᱨᱮᱱᱟᱜ ᱢᱤᱫᱴᱟᱝ ᱜᱩᱨᱩᱛᱛᱚᱯᱩᱨᱱᱚ ᱵᱷᱩᱢᱤᱠᱟ ᱢᱮᱱᱟᱜᱼᱟ᱾ ᱡᱟᱦᱟᱸᱭ ᱰᱮᱝᱜᱤ ᱨᱳᱜᱽ ᱛᱮ ᱟᱠᱨᱟᱱᱛᱚ ᱠᱟᱱᱟᱭ, ᱩᱱᱤ ᱦᱚᱲ ᱫᱚ ᱰᱤᱦᱟᱭᱰᱨᱮᱥᱚᱱ ᱦᱩᱭ ᱫᱟᱲᱮᱭᱟᱛᱟᱭᱟ᱾ ᱚᱱᱟ ᱪᱷᱟᱲᱟ ᱵᱩᱜᱤ ᱴᱷᱤᱠ ᱛᱮ ᱦᱚᱲᱢᱚ ᱢᱩᱪᱷᱟᱹᱣ ᱫᱚᱨᱠᱟᱨ ᱛᱟᱭ, ᱵᱟᱹᱲᱛᱤ ᱧᱚᱜ ᱫᱟᱜ ᱧᱩ ᱫᱚᱨᱠᱟᱨ ᱩᱱᱤᱭᱟᱜ, ᱵᱟᱹᱲᱛᱤ ᱧᱚᱜ ᱫᱟᱜ᱾ ᱟᱪᱪᱷᱟ᱾ ᱚᱱᱟ ᱫᱚ ᱮᱢᱱᱤ ᱯᱞᱮᱱ ᱫᱟᱜ, ORS ᱫᱟᱜ, ᱯᱷᱚᱞ ᱨᱮᱱᱟᱜ ᱨᱚᱥ᱾ ᱛᱟᱦᱞᱮ ᱰᱟᱠᱛᱟᱨ ᱵᱟᱹᱵᱩ, ᱰᱤᱦᱟᱭᱰᱨᱮᱥᱚᱱ ᱞᱟᱹᱭ ᱛᱮᱫᱚᱢ ᱞᱟᱹᱭ ᱦᱚᱪᱚᱭᱮᱫᱟ ᱡᱮ ᱦᱚᱲᱢᱚ ᱨᱮᱱᱟᱜ ᱫᱟᱜ ᱠᱤ ᱠᱚᱢᱚᱜᱼᱟ? ᱦᱮᱸ, ᱦᱚᱲᱢᱚ ᱨᱮᱱᱟᱜ ᱫᱟᱜ ᱠᱚᱢᱚᱜᱼᱟ᱾ ᱴᱷᱤᱠ ᱟᱪᱷᱮ? ᱟᱪᱪᱷᱟ᱾ ᱦᱮᱸ, ᱱᱤᱭᱟᱹ ᱟᱡᱟᱨ ᱨᱮᱫᱚ ᱟᱵᱚ ᱵᱷᱤᱛᱨᱤ ᱨᱮ ᱡᱟᱦᱟᱸ ᱨᱚᱠᱛᱚ ᱱᱟᱞᱤ ᱠᱚ ᱢᱮᱱᱟᱜᱼᱟ, ᱚᱱᱟ ᱨᱚᱠᱛᱚ ᱱᱟᱞᱤ ᱠᱷᱚᱱ ᱟᱹᱰᱤ ᱥᱚᱢᱚᱭ ᱞᱤᱠᱮᱡᱽ ᱦᱩᱭᱩᱜᱼᱟ᱾ ᱴᱷᱤᱠ ᱟᱪᱷᱮ? ᱨᱚᱠᱛᱚ ᱱᱟᱞᱤ ᱨᱮᱱᱟᱜ ᱡᱤᱱᱤᱥ ᱠᱚ ᱵᱟᱭᱨᱮ ᱩᱰᱩᱠᱚᱜᱼᱟ, ᱫᱟᱜ ᱩᱰᱩᱠᱚᱜ ᱠᱟᱱᱟ, ᱯᱞᱟᱡᱽᱢᱟ, ᱴᱷᱤᱠ ᱟᱪᱷᱮ, ᱵᱞᱟᱰ ᱠᱚ ᱩᱰᱩᱠᱚᱜ ᱠᱟᱱᱟ᱾ ᱦᱮᱸ, ᱚᱱᱟ ᱠᱷᱟᱹᱛᱤᱨ ᱜᱮ ᱚᱱᱟ ᱦᱮᱢᱟᱨᱮᱡᱤᱠ ᱰᱮᱝᱜᱩ ᱦᱩᱭᱩᱜ ᱜᱮᱭᱟ ᱟᱨᱠᱤ᱾ ᱛᱚᱵᱮ ᱩᱱᱤ ᱨᱳᱜᱤ ᱡᱩᱫᱤ ᱡᱚᱢ ᱧᱩ ᱪᱚᱴ ᱨᱮ ᱠᱷᱮᱭᱟᱞ ᱵᱚᱱ ᱫᱚᱦᱚᱭ ᱛᱟᱭᱟ, ᱵᱟᱹᱲᱛᱤ ᱧᱚᱜ ᱫᱟᱜ ᱧᱩ, ᱵᱟᱹᱲᱛᱤ ᱧᱚᱜ ORS ᱵᱟᱨᱮ ᱵᱟᱨᱮ ᱫᱟᱜ ᱧᱩ ᱦᱚᱪᱚ ᱦᱩᱭᱩᱜᱼᱟ᱾ ᱫᱟᱜ ᱧᱩ, ᱮᱵᱚᱝ ᱟᱨ ᱡᱚᱢ ᱚᱱᱟ ᱧᱩ ᱫᱟᱜ ᱠᱚᱦᱚᱸ ᱫᱚ ᱯᱷᱟᱨᱪᱟ ᱯᱷᱟᱨᱪᱤ ᱛᱟᱦᱮᱱ ᱢᱟ᱾ ᱦᱮᱸ, ᱮᱢᱱᱤ ᱯᱷᱟᱨᱪᱟ ᱯᱷᱟᱨᱪᱤ ᱫᱟᱜ ᱦᱩᱭ ᱫᱟᱲᱮᱭᱟᱜᱼᱟ, ORS ᱫᱟᱜ ᱦᱩᱭ ᱫᱟᱲᱮᱭᱟᱜᱼᱟ, ᱦᱮᱸ, ᱯᱷᱚᱞ ᱨᱮᱱᱟᱜ ᱨᱚᱥ ᱦᱩᱭ ᱫᱟᱲᱮᱭᱟᱜᱼᱟ, ᱡᱚᱢ ᱧᱩ ᱠᱚ ᱡᱚᱛᱚ ᱴᱩᱠᱩ ᱥᱟᱵᱷᱟᱵᱤᱠ ᱜᱟᱱᱚᱜᱼᱟ, ᱩᱱᱤ ᱦᱚᱲ ᱠᱤᱱᱛᱩ ᱦᱚᱸᱜᱼᱚ ᱱᱤᱭᱟᱹ ᱠᱚ ᱥᱚᱦᱚᱡ ᱨᱮ ᱟᱡᱟᱨᱮ ᱴᱮᱠᱟᱣ ᱫᱟᱲᱮᱭᱟᱜᱼᱟ ᱟᱨᱠᱤ᱾ ᱡᱚᱢ ᱵᱟᱹᱜᱤ ᱞᱮᱠᱷᱟᱱ ᱫᱚ ᱚᱥᱩᱵᱤᱫᱷᱟ᱾ ᱟᱪᱪᱷᱟ ᱰᱟᱠᱛᱟᱨ ᱵᱟᱹᱵᱩ, ᱢᱩᱪᱟᱹᱫ ᱨᱤᱧ ᱠᱩᱞᱤᱭᱮᱫ ᱢᱮᱭᱟ, ᱰᱟᱠᱛᱟᱨ ᱦᱤᱥᱟᱹᱵ ᱛᱮ ᱱᱮ ᱦᱚᱲ ᱠᱚ ᱴᱷᱮᱱ ᱟᱢᱟᱜ ᱥᱟᱸᱫᱮᱥ ᱫᱚ ᱪᱮᱫ? ᱵᱮᱠᱛᱤᱜᱚᱛᱚ ᱞᱮᱵᱮᱞ ᱨᱮ ᱟᱵᱚ ᱢᱚᱥᱟᱨᱤ ᱵᱚᱱ ᱠᱷᱟᱴᱟᱣᱟ, ᱥᱤᱠᱲᱤᱡ ᱚᱲᱟᱜ ᱨᱮ ᱡᱟᱛᱮ ᱵᱟᱠᱚ ᱛᱟᱦᱮᱱ ᱢᱟ, ᱚᱱᱟ ᱵᱮᱵᱚᱥᱛᱷᱟ ᱵᱚᱱ ᱦᱟᱛᱟᱣᱟ᱾ ᱟᱨ ᱥᱤᱠᱲᱤᱡ ᱡᱟᱦᱟᱸ ᱨᱮᱠᱚ ᱛᱮᱭᱟᱨᱚᱜᱼᱟ, ᱚᱱᱟ ᱫᱟᱜ, ᱯᱚᱨᱤᱥᱠᱟᱨ ᱫᱟᱜ, ᱚᱱᱠᱟᱱᱟᱜ ᱡᱤᱱᱤᱥ ᱟᱵᱚ ᱵᱟᱵᱚᱱ ᱫᱚᱦᱚᱭᱟ᱾ ᱡᱷᱚᱛᱚ ᱜᱮ ᱵᱷᱟᱜᱮ ᱴᱷᱤᱠ ᱫᱟᱯᱟᱞ ᱠᱟᱛᱮ ᱵᱚᱱ ᱫᱚᱦᱚᱭᱟ, ᱫᱟᱜ ᱟᱹᱰᱤ ᱫᱤᱱ ᱡᱟᱣᱨᱟ ᱠᱟᱛᱮ ᱵᱟᱵᱚᱱ ᱫᱚᱦᱚᱭᱟ᱾ ᱦᱮᱸ, 5-6 ᱫᱤᱱ ᱪᱷᱟᱲᱟ ᱥᱟᱯᱷᱟ ᱥᱟᱹᱯᱷᱤ ᱠᱟᱛᱮ ᱵᱚᱱ, ᱦᱮᱸ, ᱟᱵᱟᱨ ᱥᱤᱛᱩᱝ ᱨᱮ ᱨᱚᱦᱚᱲ ᱠᱟᱛᱮ ᱟᱵᱟᱨ ᱵᱚᱱ ᱫᱚᱦᱚᱭᱟ᱾ ᱦᱚᱸᱜᱼᱚ ᱱᱚᱝᱠᱟᱱᱟᱜ ᱠᱤᱪᱷᱩ ᱥᱟᱫᱷᱟᱨᱚᱱ ᱠᱤᱪᱷᱩ ᱡᱤᱱᱤᱥ ᱟᱵᱚ ᱵᱚᱱ ᱯᱟᱞᱟᱣ ᱞᱮᱠᱷᱟᱱ ᱜᱮ ᱦᱚᱸᱜᱼᱚ ᱱᱤᱝᱠᱟᱹᱱ ᱨᱳᱜᱽ ᱫᱚ ᱵᱟᱝ ᱦᱩᱭᱩᱜᱼᱟ᱾ ᱟᱨ ᱦᱮᱸ, ᱱᱤᱭᱟᱹ ᱨᱳᱜᱽ ᱱᱤᱝᱠᱟᱹᱱᱟᱜ ᱥᱤᱢᱴᱚᱢ ᱵᱚᱱ ᱧᱮᱞ ᱞᱮᱠᱷᱟᱱ ᱟᱵᱚ ᱫᱚ ᱥᱚᱢᱚᱭ ᱵᱟᱝ ᱱᱚᱥᱴᱚ ᱠᱟᱛᱮ ᱦᱟᱥᱯᱟᱛᱟᱞ ᱵᱟ ᱰᱟᱠᱛᱟᱨ ᱵᱟᱹᱵᱩ ᱴᱷᱮᱱ ᱵᱚᱱ ᱪᱟᱞᱟᱜᱼᱟ᱾ ᱦᱮᱸ, ᱱᱤᱭᱟᱹ ᱜᱮ, ᱱᱤᱭᱟᱹ ᱠᱚᱨᱟᱣ ᱞᱮᱠᱷᱟᱱ ᱜᱮ ᱱᱤᱭᱟᱹ ᱨᱳᱜᱽ ᱠᱷᱚᱱ ᱫᱚ ᱟᱵᱚ ᱫᱚᱵᱚᱱ ᱴᱮᱠᱟᱣ ᱫᱟᱨᱟᱢᱚᱜᱼᱟ᱾ ᱟᱹᱰᱤ ᱟᱹᱰᱤ ᱥᱟᱨᱦᱟᱣ ᱰᱟᱠᱛᱟᱨ ᱵᱟᱹᱵᱩ, ᱰᱮᱝᱜᱤ ᱵᱟᱵᱚᱫ ᱛᱮ ᱟᱹᱰᱤ ᱜᱚᱱᱚᱝᱟᱱ ᱠᱟᱛᱷᱟ ᱠᱚᱢ ᱢᱮᱛᱟᱜ ᱞᱮᱭᱟ, ᱥᱚᱞᱟ ᱯᱚᱨᱟᱢᱚᱥ ᱠᱚᱢ ᱮᱢᱟᱜ ᱞᱮᱭᱟ᱾ ᱱᱚᱣᱟ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ ᱞᱮ ᱪᱟᱞᱟᱢ ᱠᱟᱱᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱫᱷᱟᱹᱵᱤᱡ ᱜᱮ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱰᱮᱝᱜᱩ ᱟᱡᱟᱨ ᱨᱮᱱᱟᱜ ᱚᱡᱮ ᱟᱨ ᱚᱱᱟ ᱨᱮᱱᱟᱜ ᱛᱤᱠᱤᱪᱷᱟ ᱵᱟᱵᱚᱫ ᱛᱮ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱟᱞᱞᱟᱫᱤ ᱢᱩᱨᱢᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱸᱡᱟᱱ ᱵᱮᱲᱟ ᱢᱟᱸᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱸᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱠᱮᱱᱥᱟᱨ ᱟᱡᱟᱨ ᱵᱟᱵᱚᱫ ᱛᱮ ᱰᱟᱠᱛᱟᱨ ᱯᱟᱨᱩᱞ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱚᱥᱚᱛᱤ ᱠᱤᱥᱠᱩ ᱟᱨ ᱨᱮᱱᱩ ᱦᱮᱢᱵᱨᱚᱢ᱾ ᱱᱟᱱᱟ ᱦᱩᱱᱟᱹᱨ᱾ ᱥᱚᱨᱚᱥᱚᱛᱤ ᱠᱤᱥᱠᱩ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾